ᱥᱟᱱᱟᱢ ᱠᱚᱜᱮ ᱡᱚᱦᱟᱨ, ᱥᱟᱹᱜᱩᱱ ᱥᱮᱛᱟᱜ᱾ ᱛᱮᱦᱮᱧ ᱫᱚ ᱪᱮᱫ ᱠᱟᱱ ᱪᱚᱝ ᱵᱟᱹᱧ ᱵᱟᱲᱟᱭᱟ, ᱢᱮᱱᱠᱷᱟᱱ ᱛᱮᱦᱮᱧ ᱫᱚ ᱵᱟᱣᱞᱟ ᱛᱤᱠᱤ ᱠᱚ ᱡᱚᱢᱟ᱾ ᱱᱚᱣᱟ ᱫᱚ ᱟᱵᱚ ᱦᱚᱲᱢᱚ ᱨᱮ ᱨᱟᱱ ᱞᱮᱠᱟᱭ ᱠᱟᱹᱢᱤᱭᱟ᱾ ᱚᱠᱚᱭ ᱠᱚᱯᱮ ᱡᱚᱢ ᱟᱠᱟᱫᱟ ᱞᱟᱹᱭ ᱯᱮ, ᱦᱳᱭ ᱥᱮ᱾ ᱛᱚ ᱛᱮᱦᱮᱧ ᱠᱷᱚᱱ ᱜᱚᱜᱚ ᱛᱟᱹᱞᱤᱧ ᱠᱷᱟᱹᱨᱟᱹᱭ ᱦᱟᱥᱟ ᱞᱤᱧ ᱮᱛᱚᱦᱚᱵ ᱠᱮᱫᱟ᱾ ᱟᱨ ᱛᱮᱦᱮᱧᱟᱜ ᱥᱤᱛᱩᱝ, ᱵᱟᱯ ᱨᱮ ᱵᱟᱯ, ᱟᱹᱰᱤ ᱠᱷᱟᱛᱨᱟ᱾ ᱛᱚ ᱵᱷᱟᱭ ᱥᱟᱞᱟᱜ ᱛᱷᱚᱲᱟ ᱠᱷᱮᱞ ᱵᱟᱲᱟ ᱠᱟᱛᱮ ᱤᱧ ᱦᱚᱸ ᱜᱚᱜᱚ ᱜᱚᱲᱚᱧ ᱫᱷᱩᱨᱟᱹᱣ ᱮᱱᱟ᱾ ᱵᱟᱲᱟᱭᱟᱯᱮ, ᱤᱧ ᱫᱚ ᱚᱲᱟᱜ ᱥᱟᱯᱷᱟ, ᱦᱟᱥᱟ ᱵᱟᱲᱟ, ᱠᱟᱪᱟ ᱠᱩᱪᱤ ᱫᱚᱢᱮᱧ ᱠᱩᱥᱤᱭᱟᱜᱼᱟ᱾ ᱵᱟᱝ, ᱫᱟᱲᱮ ᱫᱚ ᱵᱟᱹᱧ ᱫᱟᱲᱮᱭᱟᱜᱼᱟ ᱵᱮᱥ ᱴᱷᱤᱠ ᱫᱚ, ᱢᱮᱱᱠᱷᱟᱱ ᱠᱩᱥᱤᱭᱟᱜ ᱟᱹᱧ᱾ ᱛᱚ ᱮᱛᱚᱦᱚᱵ ᱠᱤᱫᱟᱹᱧ ᱦᱟᱥᱟ ᱨᱮ ᱠᱷᱮᱞ᱾ ᱛᱮᱦᱮᱧ ᱫᱚ ᱯᱮᱴᱮᱡ ᱦᱟᱥᱟᱭᱮᱫᱟᱹᱧ, ᱟᱨ ᱦᱟᱥᱟ ᱨᱮ ᱯᱮᱴᱮᱡ ᱢᱮᱥᱟ ᱠᱷᱟᱹᱛᱤᱨ ᱛᱤ ᱦᱚᱸ ᱫᱚᱢᱮ ᱜᱮᱫᱚᱜ ᱠᱟᱱᱟ᱾ ᱟᱹᱰᱤ ᱦᱚᱲ ᱜᱮ ᱦᱟᱥᱟ ᱵᱟᱲᱟ ᱟᱠᱟᱫᱟ ᱯᱮ, ᱵᱟᱲᱟᱭ ᱜᱮᱭᱟ ᱯᱮ ᱯᱟᱞᱮᱱ, ᱦᱟᱥᱟ ᱡᱮᱨᱮᱲ ᱠᱷᱚᱱ ᱫᱚ ᱦᱟᱥᱟ ᱥᱤᱯᱤ ᱜᱮ ᱠᱚᱥᱴᱚ ᱵᱩᱡᱷᱟᱹᱜᱼᱟ᱾ ᱡᱟ ᱛᱤ ᱠᱚ ᱨᱟᱦᱟᱜ ᱠᱟᱱᱟ ᱥᱮ, ᱪᱮᱫ ᱤᱧ ᱞᱟᱹᱭᱟ᱾ ᱤᱧ ᱫᱚ ᱫᱚᱢᱮ ᱛᱟᱲᱟᱛᱟᱲᱤ ᱫᱚ ᱵᱟᱹᱧ ᱡᱮᱨᱮᱲ ᱠᱮᱭᱟ, ᱤᱧᱟᱹᱜ ᱛᱤ ᱫᱚ ᱯᱟᱞᱮᱱ ᱵᱟᱝ ᱵᱟᱹᱭᱥᱟᱹᱜ ᱛᱤᱧᱟ᱾ ᱚᱱᱟ ᱠᱷᱟᱹᱛᱤᱨ ᱫᱚᱢᱮ ᱴᱷᱤᱠ ᱥᱟᱺᱦᱤᱡ ᱫᱚ ᱦᱟᱥᱟ ᱠᱚ ᱵᱟᱝ ᱥᱚᱢᱟᱱᱚᱜ ᱜᱮᱭᱟ᱾ ᱮᱱᱛᱮ ᱨᱮᱦᱚᱸ ᱛᱷᱮᱠᱮ ᱵᱮᱠᱮᱧ ᱦᱟᱥᱟᱭᱮᱫ ᱜᱮᱭᱟ᱾ ᱟᱯᱱᱟᱨᱟᱜ ᱚᱲᱟᱜ ᱠᱟᱱᱟ ᱛᱚ, ᱚᱠᱚᱭ ᱪᱮᱫ ᱮ ᱢᱮᱛᱟᱢᱟ, ᱡᱟᱦᱟᱸ ᱞᱮᱠᱟ ᱦᱟᱥᱟ ᱠᱟᱜ ᱠᱷᱟᱱ ᱜᱮ ᱦᱩᱭᱱᱟ᱾ ᱛᱚ ᱡᱟᱠ ᱜᱮ, ᱦᱟᱥᱟ ᱡᱮᱨᱮᱲ ᱥᱟᱹᱛ ᱠᱟᱛᱮ ᱜᱚᱜᱚ ᱫᱚ ᱥᱮᱭᱟ ᱵᱩᱥᱩᱵ ᱠᱚᱭ ᱜᱤᱰᱤ ᱠᱟᱜ ᱠᱟᱱᱟᱭ ᱟᱨ ᱤᱧ ᱫᱚ ᱛᱩᱯᱩ ᱥᱟᱯᱷᱟ ᱠᱟᱛᱮᱧ ᱦᱤᱡᱩᱜ ᱠᱟᱱᱟ᱾ ᱠᱚᱴᱟ ᱫᱤᱱ ᱯᱩᱠᱷᱨᱤ ᱨᱮᱜᱮᱧ ᱛᱩᱯᱩᱱ ᱠᱟᱱᱟ᱾ ᱥᱚᱨᱦᱟᱭ ᱦᱚᱛᱮᱡ ᱛᱮ ᱠᱟᱹᱴᱤᱡ ᱠᱟᱹᱴᱤᱡ ᱡᱤᱱᱤᱥ ᱠᱚᱦᱚᱸ ᱥᱟᱯᱷᱟ ᱦᱩᱭᱩᱜ ᱠᱟᱱᱟ, ᱡᱟᱛᱮ ᱯᱚᱨᱮᱛᱮ ᱠᱚᱢ ᱧᱚᱜ ᱥᱟᱯᱷᱟ ᱞᱟᱜᱟᱣᱤᱧ ᱢᱟ᱾ ᱟᱯᱟᱛᱚᱛᱚ ᱤᱧᱟᱹᱜ ᱫᱤᱱ ᱫᱚ ᱱᱚᱝᱠᱟ ᱠᱟᱹᱢᱤ ᱛᱟᱞᱟ ᱛᱮᱜᱮ ᱛᱟᱵᱚᱜ ᱠᱟᱱ ᱛᱤᱧᱟᱹ᱾ ᱢᱟᱡᱷᱮ ᱢᱟᱡᱷᱮ ᱢᱟᱸᱡᱟᱱ ᱵᱮᱲᱟ ᱫᱟᱬᱟ ᱨᱮᱱᱟᱜ ᱥᱚᱢᱚᱭᱤᱧ ᱧᱟᱢ ᱮᱫᱟ, ᱟᱨ ᱵᱟᱝᱠᱷᱟᱱ ᱚᱠᱟ ᱦᱤᱞᱳᱜ ᱫᱚ ᱚᱱᱟ ᱦᱚᱸ ᱵᱟᱝ᱾ ᱛᱚ ᱴᱷᱤᱠ ᱜᱮᱭᱟ, ᱛᱟᱦᱚᱞᱮ ᱛᱮᱦᱮᱧᱟᱜ ᱢᱤᱱᱤ ᱵᱷᱞᱚᱜ ᱫᱚ ᱱᱚᱰᱮ ᱦᱟᱹᱵᱤᱡ ᱜᱮ᱾ ᱥᱟᱱᱟᱢ ᱠᱚᱜᱮ ᱡᱚᱦᱟᱨ᱾